ᱯᱟᱭᱥᱟᱢ ᱡᱚᱢ ᱠᱟᱜ ᱛᱤᱧᱟ 1.5 ᱞᱟᱠᱷ, ᱠᱩᱛᱷᱟᱹ ᱯᱟᱫᱟᱣ᱾ ᱪᱮᱫ ᱞᱮᱠᱟ ᱚᱸᱰᱮ ᱰᱟᱸᱰᱚᱢ ᱩᱱᱤ ᱡᱟᱶᱟᱭ ᱠᱩᱲᱤᱢ ᱮᱢ ᱦᱚᱪᱚ ᱠᱟᱫᱮᱭᱟ, ᱚᱱᱠᱟ ᱤᱧᱟᱹᱜ ᱯᱟᱭᱥᱟᱢ ᱨᱩᱣᱟᱹᱲᱟ, ᱦᱟᱨᱟᱢ ᱡᱟᱫᱟ᱾ ᱟᱨ ᱠᱷᱟᱡ ᱞᱟᱝ ᱠᱮᱥ ᱴᱟᱱ ᱴᱟᱱᱟᱣ ᱢᱟ, ᱵᱩᱡᱷᱟᱹᱣᱟᱢ᱾ ᱚᱠᱟ ᱡᱟᱭᱜᱟ ᱨᱮᱜᱮ, ᱵᱟᱝ ᱫᱚ ᱫᱷᱟᱹᱨᱛᱤ ᱨᱮᱧ ᱛᱟᱦᱮᱸ ᱦᱚᱪᱚᱢ, ᱵᱟᱝ ᱫᱚ ᱥᱮᱨᱢᱟ ᱨᱮ, ᱵᱟᱞᱟᱝ ᱟᱠᱟᱣ ᱟᱠᱟᱫ ᱢᱮ ᱢᱚᱡᱽ ᱛᱮ, ᱟᱹᱭᱠᱟᱹᱣ ᱩᱛᱟᱹᱨᱟᱢ ᱦᱮᱨᱮᱨ ᱦᱮᱨᱮᱨ᱾ ᱪᱮᱫ ᱞᱮᱠᱟ ᱠᱩᱲᱤ ᱵᱩᱞᱟᱹᱣ ᱦᱮᱨᱮᱞᱮᱢ ᱯᱟᱫᱟᱣ ᱟᱠᱟᱱᱟ᱾ ᱞᱟᱹᱭᱟᱹᱜ ᱠᱟᱱᱟᱢ ᱦᱟᱱᱟ ᱱᱤᱭᱟᱹ ᱨᱮᱱ ᱢᱟᱹᱞᱤᱠ ᱠᱟᱹᱱᱟᱹᱧ, ᱟᱢ ᱞᱟᱱᱴᱟ ᱥᱮᱛᱟ, ᱢᱮᱱᱟᱜ ᱛᱟᱢᱟ ᱰᱤᱜᱽᱨᱤ? ᱥᱟᱞᱟ ᱤᱧ ᱦᱚᱸ ᱚᱱᱠᱟ ᱜᱮ᱾ ᱱᱚᱝᱠᱟᱱ ᱵᱮᱰ ᱞᱮᱝᱜᱩᱭᱮᱡᱽ, ᱱᱚᱝᱠᱟᱱ ᱵᱟᱹᱲᱤᱡ ᱥᱚᱵᱫᱚ ᱛᱮ ᱩᱱᱤ ᱠᱟᱛᱷᱟᱭ ᱨᱚᱲ ᱠᱟᱜᱼᱟ, ᱠᱤᱪᱷᱩ ᱠᱤᱪᱷᱩ ᱦᱚᱲ ᱱᱟᱦᱟᱜ ᱵᱟᱝᱵᱚᱱ ᱥᱟᱦᱟᱣ ᱫᱟᱲᱮᱭᱟᱜᱼᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱡᱟᱦᱟᱸ ᱵᱷᱤᱰᱤᱭᱳ ᱠᱟᱱᱟ, ᱵᱷᱚᱭᱮᱥ ᱠᱟᱱᱟ, ᱥᱟᱦᱟᱣ ᱫᱟᱲᱮᱭᱟᱜ ᱦᱚᱲ ᱜᱮᱵᱚᱱ ᱧᱮᱞ ᱢᱟ, ᱟᱨ ᱡᱟᱦᱟᱸᱭ ᱵᱟᱝᱵᱚᱱ ᱥᱟᱦᱟᱣ ᱫᱟᱲᱮᱭᱟᱜ, ᱩᱱᱠᱩ ᱡᱮᱢᱚᱱ ᱵᱟᱝᱵᱚᱱ ᱧᱮᱞ ᱢᱟ᱾ ᱴᱷᱤᱠ ᱜᱮᱭᱟ? ᱛᱚ ᱜᱟᱛᱮ ᱠᱚ, ᱟᱵᱚ ᱥᱚᱢᱟᱡᱽ ᱨᱮᱱ ᱠᱤᱪᱷᱩ ᱠᱤᱪᱷᱩ ᱥᱟᱱᱛᱟᱞ ᱠᱩᱲᱤ, ᱡᱚᱛᱚ ᱫᱚ ᱵᱟᱝ ᱱᱟᱦᱟᱜ, ᱱᱩᱱᱟᱹᱜ ᱜᱟᱱ ᱠᱚ ᱵᱚᱠᱟᱣᱟ, ᱱᱩᱱᱟᱹᱜ ᱜᱟᱱ ᱠᱚ ᱫᱩᱸᱫᱷᱤᱭᱟ, ᱪᱮ ᱵᱚᱞᱮ ᱡᱟᱦᱟᱸᱭ ᱜᱮ ᱮᱲᱮ ᱮᱲᱮ ᱛᱮᱦᱮᱧᱮᱢ ᱞᱟᱹᱭᱟᱭ ᱠᱷᱟᱡ, ᱤᱧ ᱫᱚ ᱱᱩᱱᱟᱹᱜ ᱥᱮᱞᱟᱨᱤ ᱛᱤᱧ, ᱱᱩᱱᱟᱹᱜ ᱠᱟᱛᱮ ᱵᱮᱛᱚᱱᱤᱧ ᱧᱟᱢ ᱮᱫᱟ, ᱦᱩᱱᱟᱹᱜ ᱠᱟᱛᱮ ᱵᱮᱛᱚᱱᱤᱧ ᱧᱟᱢ ᱮᱫᱟ, ᱤᱧᱟᱹᱜ ᱫᱚ ᱱᱩᱱᱟᱹᱜ ᱯᱚᱭᱥᱟ ᱢᱮᱱᱟᱜᱼᱟ, ᱚᱱᱟ ᱜᱮᱠᱚ ᱯᱟᱹᱛᱭᱟᱹᱣ ᱜᱚᱫᱚᱜᱼᱟ᱾ ᱛᱤᱦᱤᱧ ᱡᱟᱦᱟᱸ ᱯᱟᱹᱦᱤᱞ ᱠᱞᱤᱯ ᱨᱮ ᱟᱯᱮ ᱩᱱᱤ ᱠᱩᱲᱤ ᱜᱤᱫᱽᱨᱟᱹᱣᱟᱜ ᱠᱟᱛᱷᱟ ᱯᱮ ᱟᱸᱡᱚᱢ ᱠᱮᱫᱟ, ᱛᱚ ᱱᱩᱭᱟᱜ ᱧᱩᱛᱩᱢ ᱫᱚ ᱦᱩᱭᱩᱜ ᱠᱟᱱᱟ ᱥᱟᱱᱛᱤ ᱵᱮᱥᱨᱟ᱾ ᱛᱚ ᱱᱩᱭ ᱦᱚᱸ ᱚᱱᱠᱟᱱ ᱡᱟᱞ ᱨᱮᱜᱮ ᱛᱤᱦᱤᱧᱮ ᱯᱷᱟᱸᱥᱟᱣ ᱟᱠᱟᱱᱟ᱾ ᱟᱨ ᱯᱷᱟᱸᱥᱟᱣ ᱠᱟᱛᱮ ᱡᱟᱵᱮ ᱵᱟᱲᱟᱭ ᱧᱟᱢ ᱠᱮᱫᱟ ᱩᱱᱤ ᱠᱚᱲᱟᱣᱟᱜ ᱪᱮᱫ ᱦᱚᱸ ᱵᱟᱹᱱᱩᱜᱼᱟ, ᱚᱱᱟ ᱛᱟᱭᱚᱢ ᱪᱮᱫ ᱞᱮᱠᱟ ᱩᱱᱤ ᱠᱚᱲᱟᱭ ᱮᱜᱮᱨ ᱤᱫᱤ ᱠᱤᱱᱟᱭ ᱥᱮ ᱨᱩᱦᱮᱫ ᱤᱫᱤ ᱠᱤᱱᱟ, ᱟᱵᱚ ᱵᱚᱱ ᱵᱟᱲᱟᱭ ᱫᱟᱲᱮᱭᱟᱜᱼᱟ ᱥᱮ ᱵᱚᱱ ᱵᱩᱡᱷᱟᱹᱣ ᱫᱟᱲᱮᱭᱟᱜᱼᱟ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱠᱤᱪᱷᱩ᱾ ᱚᱱᱟᱛᱤᱧ ᱢᱮᱱᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ ᱜᱟᱰᱟ ᱜᱩᱴ, ᱛᱟᱠᱮ ᱟᱵᱚ ᱥᱚᱢᱟᱡᱽ ᱨᱮᱱ ᱡᱟᱦᱟᱸᱭ ᱛᱤᱨᱞᱟᱹ ᱦᱚᱯᱚᱱ ᱠᱩᱲᱤ ᱜᱤᱫᱽᱨᱟᱹ ᱱᱚᱝᱠᱟ ᱫᱷᱳᱠᱟ ᱠᱟᱛᱮ, ᱮᱲᱮ ᱠᱟᱛᱮ, ᱟᱸᱫᱷᱟ ᱠᱟᱛᱮ, ᱡᱟᱦᱟᱸ ᱟᱸᱫᱷᱟ ᱯᱟᱹᱛᱭᱟᱹᱣ ᱨᱮᱠᱚ ᱵᱤᱥᱣᱟᱹᱥᱚᱜ ᱠᱟᱱᱟ, ᱯᱟᱹᱛᱭᱟᱹᱜ ᱠᱟᱱᱟ ᱠᱚ, ᱱᱩᱠᱩ ᱡᱮᱢᱚᱱ ᱢᱮᱫ ᱢᱟᱨᱥᱟᱞ ᱠᱟᱛᱮ ᱡᱮᱢᱚᱱ ᱠᱚ ᱧᱮᱞ ᱧᱟᱢ, ᱡᱮᱢᱚᱱ ᱱᱚᱝᱠᱟᱱ ᱱᱚᱝᱠᱟᱱ ᱠᱚᱲᱟ ᱪᱟᱠᱠᱟᱨ ᱨᱮ ᱵᱟᱝ ᱠᱚ ᱯᱷᱟᱸᱥᱟᱜ ᱢᱟ, ᱦᱮᱸ ᱥᱮ ᱵᱟᱝ? ᱛᱚᱵᱮ ᱪᱚᱞᱚ ᱮᱱᱠᱷᱟᱱ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱥ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱ ᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱩᱱᱤ ᱢᱟᱹᱭ ᱜᱤᱫᱽᱨᱟᱹᱣᱟᱜ ᱠᱟᱛᱷᱟ ᱯᱮ ᱟᱸᱡᱚᱢ ᱠᱮᱫᱟ, ᱛᱤᱱᱟᱹᱜ ᱵᱟᱹᱲᱤᱡ ᱵᱟᱹᱲᱤᱡ ᱮ ᱨᱩᱦᱮᱫ ᱠᱮᱫᱟ, ᱛᱤᱱᱟᱹᱜ ᱦᱤᱨᱠᱷᱟᱹ ᱦᱤᱨᱠᱷᱟᱹᱭ ᱮᱜᱮᱨ ᱠᱮᱫᱟ᱾ ᱛᱮᱦᱮᱧ ᱱᱚᱣᱟ ᱵᱷᱤᱰᱤᱭᱳ ᱨᱮ ᱱᱚᱝᱠᱟᱱ ᱠᱟᱛᱷᱟ ᱢᱮᱱᱟᱜᱼᱟ ᱡᱮ ᱠᱤᱪᱷᱩ ᱠᱤᱪᱷᱩ ᱦᱚᱲ ᱱᱟᱦᱟᱜ ᱵᱟᱝᱵᱚᱱ ᱥᱟᱦᱟᱣ ᱫᱟᱲᱮᱭᱟᱜᱼᱟ᱾ ᱱᱚᱝᱠᱟᱱ ᱵᱮᱰ ᱞᱮᱝᱜᱩᱭᱮᱡᱽ, ᱱᱚᱝᱠᱟᱱ ᱵᱟᱹᱲᱤᱡ ᱥᱚᱵᱫᱚ ᱛᱮ ᱩᱱᱤ ᱠᱟᱛᱷᱟᱭ ᱨᱚᱲ ᱠᱟᱜᱼᱟ, ᱠᱤᱪᱷᱩ ᱠᱤᱪᱷᱩ ᱦᱚᱲ ᱱᱟᱦᱟᱜ ᱵᱟᱝᱵᱚᱱ ᱥᱟᱦᱟᱣ ᱫᱟᱲᱮᱭᱟᱜᱼᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱡᱟᱦᱟᱸ ᱵᱷᱤᱰᱤᱭᱳ ᱠᱟᱱᱟ, ᱵᱷᱚᱭᱮᱥ ᱠᱟᱱᱟ, ᱥᱟᱦᱟᱣ ᱫᱟᱲᱮᱭᱟᱜ ᱦᱚᱲ ᱜᱮᱵᱚᱱ ᱧᱮᱞ ᱢᱟ, ᱟᱨ ᱡᱟᱦᱟᱸᱭ ᱵᱟᱝᱵᱚᱱ ᱥᱟᱦᱟᱣ ᱫᱟᱲᱮᱭᱟᱜᱼᱟ, ᱩᱱᱠᱩ ᱡᱮᱢᱚᱱ ᱵᱟᱝᱵᱚᱱ ᱧᱮᱞ ᱢᱟ᱾ ᱴᱷᱤᱠ? ᱜᱟᱛᱮ ᱠᱚᱧ ᱞᱟᱹᱭ ᱯᱮ ᱠᱟᱱᱟ, ᱱᱩᱭ ᱠᱩᱲᱤ ᱜᱤᱫᱽᱨᱟᱹᱣᱟᱜ ᱧᱩᱛᱩᱢ ᱦᱩᱭᱩᱜ ᱠᱟᱱᱟ ᱥᱟᱱᱛᱤ ᱵᱮᱥᱨᱟ, ᱟᱨ ᱡᱟᱦᱟᱸᱭ ᱠᱚᱲᱟ ᱜᱤᱫᱽᱨᱟᱹ ᱫᱷᱳᱠᱟᱭ ᱮᱢᱟᱣ ᱠᱟᱫᱮᱭᱟ, ᱩᱱᱤ ᱠᱚᱲᱟ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱥᱚᱧᱡᱤᱛ ᱥᱚᱨᱮᱱ᱾ ᱴᱷᱤᱠ ᱜᱮᱭᱟ, ᱛᱚ ᱱᱩᱭ ᱥᱚᱧᱡᱤᱛ ᱥᱚᱨᱮᱱ ᱵᱟᱝᱢᱟ ᱱᱩᱭ ᱵᱤᱴᱤ ᱜᱤᱫᱽᱨᱟᱹᱭ ᱞᱟᱹᱭ ᱟᱫᱮ ᱛᱟᱦᱮᱱᱟ, "ᱤᱧ ᱫᱚ ᱮᱭᱟᱨᱯᱳᱨᱴ ᱨᱮᱧ ᱠᱟᱹᱢᱤ ᱠᱟᱱᱟ, ᱮᱭᱟᱨᱯᱳᱨᱴ ᱨᱮᱧ ᱱᱚᱠᱨᱤ ᱠᱟᱱᱟ, ᱛᱚ ᱤᱧᱟᱹᱜ ᱵᱮᱛᱚᱱ ᱥᱮᱞᱟᱨᱤ ᱫᱚ ᱦᱩᱭᱩᱜ ᱠᱟᱱᱟ ᱢᱟᱱᱛᱷᱞᱤ 40,000 ᱴᱟᱠᱟ᱾" ᱛᱚ ᱚᱱᱟ ᱥᱮᱞᱟᱨᱤ ᱟᱸᱡᱚᱢ, ᱴᱟᱠᱟ ᱧᱮᱞᱛᱮ ᱥᱮ ᱟᱸᱡᱚᱢ ᱠᱟᱛᱮ ᱱᱩᱭ ᱠᱩᱲᱤ ᱜᱤᱫᱽᱨᱟᱹ ᱡᱟᱦᱟᱸᱭ ᱥᱟᱱᱛᱤ ᱵᱮᱥᱨᱟ ᱱᱟ ᱩᱱᱤ ᱪᱮᱛᱟᱱ ᱨᱮ ᱯᱷᱤᱫᱟᱭᱮᱱᱟᱭ, ᱫᱩᱞᱟᱹᱲ ᱱᱟᱹᱲᱤ ᱛᱮ ᱛᱚᱞ ᱮᱱᱟ᱾ ᱫᱩᱞᱟᱹᱲ ᱱᱟᱹᱲᱤ ᱛᱮ ᱛᱚᱞ ᱛᱟᱭᱚᱢ ᱩᱱᱤ ᱜᱷᱟᱨᱮ ᱵᱟᱥᱟᱣᱮᱫ ᱠᱟᱱᱟ, ᱭᱟᱱᱤ ᱠᱤ ᱥᱚᱝᱥᱟᱨ ᱠᱮᱫᱟᱭ᱾ ᱮᱵᱟᱨ ᱥᱚᱝᱥᱟᱨ ᱛᱟᱭᱚᱢ ᱡᱟᱵ ᱟᱯᱱᱟ ᱚᱠᱟᱛ ᱨᱮ ᱩᱱᱤ ᱠᱚᱲᱟ ᱜᱤᱫᱽᱨᱟᱹᱭ ᱦᱮᱡ ᱮᱱᱟ, ᱦᱟᱱᱟ ᱱᱟᱣᱟ ᱠᱷᱚᱨᱪᱟ ᱵᱟᱭ ᱠᱩᱞᱟᱹᱣ ᱫᱟᱲᱮᱭᱟᱜ ᱠᱟᱱᱟ, ᱵᱟᱭ ᱡᱩᱴᱟᱹᱣ ᱫᱟᱲᱮᱭᱟᱜ ᱠᱟᱱᱟ᱾ ᱛᱚ ᱚᱱᱟ ᱛᱟᱭᱚᱢ ᱩᱱᱤᱭᱟᱜ ᱟᱥᱞᱤᱭᱟᱛ ᱡᱟᱦᱟᱸ ᱠᱟᱱᱟ, ᱚᱱᱟ ᱱᱟᱦᱟᱜ ᱥᱚᱫᱚᱨ ᱦᱤᱡᱩᱜ ᱠᱟᱱᱟ᱾ ᱟᱨ ᱵᱟᱝᱢᱟ ᱱᱩᱭ ᱥᱟᱱᱛᱤ ᱵᱮᱥᱨᱟ ᱠᱩᱲᱤ ᱜᱤᱫᱽᱨᱟᱹ ᱱᱩᱭ ᱤᱞᱡᱟᱢᱮ ᱮᱢᱟᱭ ᱠᱟᱱᱟ ᱥᱚᱧᱡᱤᱛ ᱥᱚᱨᱮᱱ, ᱢᱮᱛᱟᱭ ᱠᱟᱱᱟᱭ ᱱᱚᱝᱠᱟ ᱜᱮ ᱡᱮ ᱵᱚᱞᱮ ᱟᱢ ᱫᱚ ᱠᱩᱲᱤ ᱨᱮᱱ ᱫᱟᱞᱟᱞ ᱠᱟᱱᱟᱢ, ᱟᱢ ᱫᱚ ᱠᱩᱲᱤ ᱜᱤᱫᱽᱨᱟᱹᱢ ᱯᱟᱪᱟᱨᱮᱫ ᱠᱚᱣᱟ, ᱠᱩᱲᱤ ᱜᱤᱫᱽᱨᱟᱹᱢ ᱟᱹᱠᱷᱨᱤᱧᱮᱫ ᱠᱚᱣᱟ, ᱠᱩᱲᱤ ᱜᱤᱫᱽᱨᱟᱹ ᱟᱭᱢᱟ ᱜᱚᱴᱮᱢ ᱟᱹᱠᱷᱨᱤᱧ ᱟᱠᱟᱫ ᱠᱚᱣᱟ, ᱵᱟᱹᱲᱤᱡ ᱠᱟᱜ ᱠᱚᱣᱟᱢ, ᱛᱮᱦᱮᱧ ᱵᱟᱹᱦᱩ ᱵᱤᱴᱤ ᱦᱚᱸᱢ ᱟᱹᱛᱠᱤᱨᱮᱫ ᱠᱚᱣᱟ, ᱟᱨ ᱟᱹᱛᱠᱤᱨ ᱠᱟᱛᱮ ᱟᱹᱰᱤ ᱥᱟᱹᱫᱷᱩᱢ ᱞᱟᱹᱭᱚᱜ ᱠᱟᱱᱟ, ᱟᱹᱰᱤ ᱢᱚᱡᱮᱢ ᱞᱟᱹᱭᱚᱜ ᱠᱟᱱᱟ᱾ ᱵᱟᱝᱢᱟ ᱱᱚᱝᱠᱟ ᱥᱮᱞᱮᱫ ᱨᱮ ᱟᱨᱦᱚᱸ ᱠᱟᱛᱷᱟᱭ ᱞᱟᱹᱭ ᱦᱚᱪᱚᱭᱮᱫᱟ ᱡᱮ ᱵᱚᱞᱮ ᱩᱱᱤ ᱥᱟᱱᱛᱤ ᱵᱮᱥᱨᱟᱣᱟᱜ 1.5 ᱞᱟᱠᱷ ᱴᱟᱠᱟ ᱱᱩᱭ ᱠᱚᱲᱟ ᱜᱤᱫᱽᱨᱟᱹ ᱥᱚᱧᱡᱤᱛ ᱥᱚᱨᱮᱱᱮ ᱡᱚᱢ ᱟᱠᱟᱫ᱾ ᱛᱚᱵᱮ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ ᱵᱟᱝ ᱥᱟᱹᱨᱤᱭᱟ ᱱᱟᱦᱟᱜ ᱤᱧ ᱫᱚ ᱵᱟᱝ ᱤᱧ ᱯᱩᱥᱴᱤᱭᱮᱫ ᱠᱟᱱᱟ, ᱵᱟᱝ ᱵᱚᱱ ᱯᱩᱥᱴᱤᱭᱮᱫ ᱠᱟᱱᱟ᱾ ᱢᱮᱱᱠᱷᱟᱱ ᱠᱚᱞ ᱨᱮᱠᱚᱨᱰᱤᱝ ᱟᱸᱡᱚᱢ ᱠᱟᱛᱮ ᱜᱮ ᱥᱟᱱᱟᱢ ᱠᱤᱪᱷᱩ ᱟᱵᱚ ᱵᱚᱱ ᱵᱟᱲᱟᱭ ᱫᱟᱲᱮᱭᱟᱜᱼᱟ ᱥᱮ ᱵᱚᱱ ᱵᱩᱡᱷᱟᱹᱣ ᱫᱟᱲᱮᱭᱟᱜᱼᱟ ᱥᱟᱹᱨᱤ ᱢᱟᱢᱞᱟ ᱥᱮ ᱜᱷᱚᱴᱚᱱᱟ ᱪᱮᱫ ᱠᱟᱱᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ ᱥᱮ ᱟᱸᱡᱚᱢ ᱛᱟᱵᱚᱱ ᱯᱮ᱾ ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱩᱱᱠᱤᱱᱟᱜ ᱡᱟᱦᱟᱸ ᱠᱚᱞ ᱨᱮᱠᱚᱨᱰᱤᱝ ᱠᱟᱱᱟ, ᱚᱱᱟ ᱯᱟᱹᱦᱤᱞ ᱨᱮᱵᱚᱱ ᱟᱸᱡᱚᱢ ᱯᱟᱦᱞᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ᱾ ᱴᱷᱤᱠ ᱜᱮᱭᱟ? ᱥᱚᱧᱡᱤᱛ ᱥᱚᱨᱮᱱ, ᱞᱟᱱᱴᱟ ᱥᱤᱛᱟ, ᱵᱷᱳᱥᱲᱤ ᱣᱟᱞᱟ, ᱢᱟᱫᱟᱨᱪᱳᱫ, ᱵᱮᱦᱮᱱᱪᱳᱫ, ᱥᱟᱞᱟ ᱟᱢ ᱫᱚ ᱤᱧ ᱥᱚᱸᱜᱮ ᱢᱮᱴᱟᱨ ᱞᱟᱜᱟᱣ ᱠᱟᱱ ᱛᱟᱢᱟ? ᱦᱮᱸ? ᱤᱱᱟᱹᱜ ᱰᱷᱮᱨ ᱠᱩᱲᱤᱢ ᱵᱟᱹᱲᱤᱡ ᱠᱮᱫ ᱠᱚᱣᱟ, ᱚᱱᱟ ᱠᱟᱯᱷᱤ ᱵᱟᱝ ᱛᱟᱦᱮᱸ ᱞᱮᱱᱟ? ᱦᱮᱸ? ᱟᱨᱦᱚᱸ ᱚᱸᱰᱮ ᱟᱢᱟᱜ ᱥᱟᱞᱟ ᱨᱮᱠᱚᱨᱰ ᱡᱚᱛᱚᱧ ᱵᱟᱲᱟᱭ ᱪᱟᱵᱟᱣ ᱠᱟᱜᱼᱟ᱾ ᱤᱧ ᱫᱚ ᱫᱷᱟᱢᱠᱤ ᱟᱞᱚᱢ ᱮᱢᱟᱣᱟᱹᱧᱟ, ᱵᱩᱡᱷᱟᱹᱣ? ᱩᱱᱠᱩ ᱮᱢᱟᱣ ᱠᱚ ᱢᱮ, ᱚᱠᱚᱭ ᱟᱢ ᱵᱟᱨᱮᱛᱮ ᱵᱟᱠᱚ ᱵᱟᱰᱟᱭ᱾ ᱟᱢ ᱫᱚ ᱪᱮᱫ ᱮᱢ ᱦᱩᱫᱤᱥ ᱠᱮᱫᱟ, ᱦᱟᱢᱮᱥᱟ ᱜᱮ ᱜᱟᱰᱟ ᱴᱚᱞᱟ ᱨᱮᱱ ᱦᱚᱲ ᱠᱚ ᱦᱤᱡᱩᱜᱼᱟ ᱟᱢ ᱜᱚᱲᱚ? ᱦᱮᱸ? ᱪᱟᱱᱥ ᱨᱮᱢ ᱧᱟᱢ ᱠᱮᱫᱟ ᱢᱤᱫ ᱵᱟᱨ ᱫᱷᱟᱣ, ᱱᱤᱛᱚᱜ ᱫᱚ ᱤᱥᱚᱨ ᱵᱟᱵᱟ ᱜᱮᱭ ᱥᱚᱫᱚᱨ ᱟᱠᱟᱫ ᱢᱮᱭᱟ᱾ ᱤᱱᱟᱹᱜ ᱠᱷᱟᱨᱟᱯ ᱠᱚᱲᱟ ᱠᱟᱱᱟ᱾ ᱤᱱᱟᱹᱜ ᱰᱷᱮᱨ ᱠᱩᱲᱤᱢ ᱟᱹᱠᱷᱨᱤᱧ ᱟᱠᱟᱫ ᱠᱚᱣᱟ, ᱚᱱᱟ ᱠᱚ ᱵᱟᱝ ᱞᱟᱹᱭ ᱵᱟᱲᱟᱭᱮᱫᱟ ᱦᱚᱲ ᱠᱚ ᱥᱟᱢᱟᱝ ᱨᱮ, ᱦᱟᱝ? ᱚᱱᱟ ᱠᱚ ᱥᱚᱫᱚᱨ ᱦᱩᱭᱩᱜᱼᱟ᱾ ᱥᱟᱞᱟ ᱡᱚᱛᱚ ᱞᱟᱝ ᱥᱚᱫᱚᱨ ᱛᱟᱢᱟ᱾ ᱤᱧ ᱢᱟ ᱰᱮᱠᱮ ᱵᱟᱨᱮ ᱛᱮᱢ ᱠᱩᱞᱤᱭᱮᱫᱤᱧ ᱛᱟᱦᱮᱱᱟ᱾ ᱦᱮᱸ? ᱟᱢ ᱜᱚᱜᱚᱣᱟᱜ ᱰᱮᱠᱮ ᱠᱷᱚᱡ ᱫᱚ ᱵᱟᱢ ᱛᱩᱫ ᱠᱟᱱᱟ? ᱟᱢ ᱫᱚ ᱰᱮᱠᱮ ᱫᱚ ᱵᱟᱹᱱᱩᱜ ᱛᱟᱢᱟ? ᱦᱮᱸ? ᱱᱚᱛᱮ ᱫᱚᱢ ᱞᱟᱹᱭᱮᱫ ᱠᱟᱱᱟ ᱠᱟᱹᱴᱤᱡ ᱜᱤᱭᱟᱹᱧ, ᱟᱨ ᱰᱮᱠᱮ ᱫᱚ ᱡᱤᱞᱤᱧᱚᱜ ᱠᱟᱱ ᱛᱟᱢᱟ᱾ ᱥᱟᱞᱟ ᱦᱟᱨᱟᱢ ᱡᱟᱫᱫᱟ ᱠᱟᱱᱟᱭᱮᱢ, ᱞᱟᱡᱟᱣ ᱢᱮᱱᱟᱜ ᱛᱟᱢᱟ ᱥᱩᱠᱨᱤ ᱵᱚᱦᱚᱜ ᱫᱚ, ᱵᱚᱦᱚᱜ ᱨᱮ ᱜᱩᱨᱤᱡ ᱢᱮᱱᱟᱜ ᱛᱟᱢᱟ, ᱜᱩᱨᱤᱡ, ᱦᱮᱸ, ᱜᱩᱨᱤᱡ ᱵᱚᱦᱚᱜ ᱤᱝᱲᱟᱝ ᱠᱚᱲᱟ, ᱥᱟᱞᱟ ᱦᱟᱨᱟᱢ ᱡᱟᱫᱟ ᱨᱚᱝᱜᱚ᱾ ᱞᱟᱡᱟᱣ ᱢᱮᱱᱟᱜ ᱛᱟᱢᱟ, ᱮᱠᱟᱞ ᱯᱷᱳᱴᱳᱭ ᱟᱲᱟᱜᱟ ᱦᱟᱱᱠᱟ ᱱᱤᱠᱟ᱾ ᱟᱨᱮ ᱚᱱᱟ ᱛᱤᱱᱟᱹᱜ ᱰᱷᱮᱨ ᱥᱯᱮᱞᱤᱝ ᱟᱢᱟᱜ ᱢᱤᱥᱴᱮᱠ ᱢᱮᱱᱟᱜ ᱛᱟᱢ, ᱚᱱᱟ ᱠᱚᱢ ᱧᱮᱞ ᱟᱠᱟᱫ ᱜᱮᱭᱟ? ᱦᱮᱸ, ᱯᱟᱲᱦᱟᱣ ᱠᱟᱱᱟᱢ, ᱚᱠᱟᱴᱟᱜ ᱥᱠᱩᱞ ᱨᱮᱢ ᱯᱟᱲᱦᱟᱣ ᱠᱟᱱᱟ? ᱥᱠᱩᱞ ᱦᱚᱸᱢᱟ ᱨᱚᱝ ᱜᱮᱢ ᱚᱞ ᱟᱠᱟᱫ ᱛᱟᱢ᱾ ᱦᱮᱸ, FIR ᱦᱚᱸᱢᱟ ᱨᱚᱝ ᱜᱮᱛᱟᱢ᱾ ᱯᱟᱲᱦᱟᱜ ᱮᱢ ᱵᱟᱰᱟᱭ ᱜᱮᱭᱟ ᱟᱢ? ᱥᱟᱱᱛᱤ ᱵᱟᱥᱠᱮ ᱤᱭᱟᱹ ᱠᱷᱟᱨᱟᱯ ᱠᱩᱲᱤ ᱠᱟᱱᱟ᱾ ᱟᱢ ᱡᱟᱶᱟᱭ ᱠᱟᱛᱮ ᱤᱧ ᱠᱷᱟᱨᱟᱯ ᱮᱱᱟ? ᱥᱟᱞᱟᱨ ᱦᱟᱨᱟᱢ ᱡᱟᱫᱟ ᱨᱚᱝᱜᱚ, ᱞᱟᱱᱴᱟ ᱥᱤᱛᱟ᱾ ᱦᱮᱸ, ᱰᱟᱺᱜᱩᱣᱟᱹ ᱨᱮᱧ ᱛᱟᱦᱮᱱᱟ, ᱤᱧ ᱜᱚᱜᱚ ᱤᱧ ᱵᱟᱵᱟ ᱢᱤᱫ ᱫᱷᱟᱣ ᱵᱤᱪᱟᱹᱨ ᱵᱟᱹᱭᱥᱤ ᱵᱟᱠᱚ ᱫᱩᱲᱩᱵ ᱞᱮᱱᱟ᱾ ᱟᱢ ᱴᱷᱮᱡ ᱡᱟᱶᱟᱭ ᱠᱟᱛᱮ ᱤᱧ ᱵᱟᱹᱲᱤᱡ ᱪᱟᱵᱟᱭᱮᱱᱟ, ᱦᱮᱸ? ᱟᱢᱟᱜ ᱵᱟᱹᱲᱤᱡ ᱛᱮᱧ ᱵᱟᱹᱲᱤᱡ ᱮᱱᱟ᱾ ᱤᱧᱟᱹᱜ ᱰᱮᱠᱮ ᱫᱚ ᱚᱠᱟ ᱠᱚᱨᱮᱢ ᱡᱤ ᱵᱟᱲᱟ ᱠᱮᱫᱟ? ᱦᱮᱸ? ᱯᱟᱭᱥᱟᱢ ᱡᱚᱢ ᱠᱟᱫ ᱛᱤᱧᱟᱹ 1.5 ᱞᱟᱠᱷ, ᱠᱩᱛᱷᱟᱹ ᱯᱟᱫᱟᱣ᱾ ᱪᱮᱫ ᱞᱮᱠᱟ ᱚᱸᱰᱮ ᱰᱟᱸᱰᱚᱢ ᱩᱱᱤ ᱡᱟᱶᱟᱭ ᱠᱩᱲᱤᱢ ᱮᱢ ᱚᱪᱚ ᱠᱟᱫᱮᱭᱟ, ᱚᱱᱠᱟ ᱤᱧᱟᱹᱜ ᱯᱟᱭᱥᱟᱢ ᱨᱩᱣᱟᱹᱲᱟ, ᱦᱟᱨᱟᱢ ᱡᱟᱫᱟ᱾ ᱟᱨ ᱠᱷᱟᱡ ᱞᱟᱝ ᱠᱮᱥ ᱴᱟᱱ ᱴᱟᱱᱟᱣ ᱢᱟ, ᱵᱩᱡᱷᱟᱹᱣᱟᱢ᱾ ᱚᱠᱟ ᱡᱟᱭᱜᱟ ᱨᱮᱜᱮ, ᱵᱟᱝ ᱫᱚ ᱫᱷᱟᱹᱨᱛᱤ ᱨᱮᱧ ᱛᱟᱦᱮᱸ ᱦᱚᱪᱚᱢ, ᱵᱟᱝ ᱫᱚ ᱥᱮᱨᱢᱟ ᱨᱮ, ᱵᱟᱞᱟᱝ ᱟᱠᱟᱣ ᱟᱠᱟᱫ ᱢᱮ ᱢᱚᱡᱽ ᱛᱮ, ᱟᱹᱭᱠᱟᱹᱣ ᱩᱛᱟᱹᱨᱟᱢ ᱦᱮᱨᱮᱨ ᱦᱮᱨᱮᱨ᱾ ᱪᱮᱫ ᱞᱮᱠᱟ ᱠᱩᱲᱤ ᱵᱩᱞᱟᱹᱣ ᱦᱮᱨᱮᱞᱮᱢ ᱯᱟᱫᱟᱣ ᱟᱠᱟᱱᱟ᱾ ᱞᱟᱹᱭᱟᱹᱜ ᱠᱟᱱᱟᱢ ᱦᱟᱱᱟ ᱱᱤᱭᱟᱹ ᱨᱮᱱ ᱢᱟᱹᱞᱤᱠ ᱠᱟᱹᱱᱟᱹᱧ, ᱟᱢ ᱞᱟᱱᱴᱟ ᱥᱮᱛᱟ, ᱢᱮᱱᱟᱜ ᱛᱟᱢᱟ ᱰᱤᱜᱽᱨᱤ? ᱥᱟᱞᱟ ᱤᱧ ᱦᱚᱸ ᱚᱱᱠᱟ ᱜᱮ ᱫᱷᱳᱠᱷᱟ ᱛᱮᱢ ᱵᱩᱞᱟᱹᱣ ᱠᱤᱫᱤᱧᱟ᱾ ᱮᱭᱟᱨᱯᱳᱨᱴ ᱨᱮᱧ ᱠᱟᱹᱢᱤᱭᱮᱫᱟ, 40,000 ᱛᱟᱱᱠᱷᱟ ᱛᱤᱧ᱾ ᱢᱮᱱᱟᱜ ᱛᱟᱢᱟ? ᱞᱟᱱᱴᱟ ᱥᱮᱛᱟ ᱠᱟᱱᱟᱭᱮᱢ, ᱥᱩᱠᱨᱤ ᱵᱚᱦᱚᱜ, ᱜᱩᱨᱤᱡ ᱵᱚᱦᱚᱜ, ᱞᱟᱡᱟᱣ ᱢᱮᱱᱟᱜ ᱛᱟᱢ ᱜᱮᱭᱟ? ᱟᱢ ᱜᱚᱣᱟᱜ ᱰᱮᱠᱮ ᱠᱷᱚᱡ ᱫᱚ ᱵᱟᱢ ᱛᱩᱫ ᱠᱟᱱᱟ, ᱤᱱᱟᱹᱜ ᱠᱟᱡᱟᱠ ᱰᱮᱠᱮ ᱨᱮᱭᱟᱜ ᱪᱤᱱᱛᱟᱹ ᱛᱟᱦᱮᱸ ᱞᱮᱱ ᱛᱟᱢᱟ? ᱦᱮᱸ? ᱵᱟᱯ ᱨᱮ, ᱱᱩᱭ ᱰᱮᱠᱮ ᱚᱠᱚᱭ ᱥᱚᱸᱜᱮᱢ ᱜᱤᱛᱤᱡ ᱞᱮᱱᱟ, ᱚᱠᱚᱭ ᱥᱚᱸᱜᱮ ᱵᱟᱢ ᱜᱤᱛᱤᱡ ᱞᱮᱱᱟ? ᱟᱢ ᱫᱚ ᱪᱤᱞᱤ ᱥᱚᱸᱜᱮᱢ ᱜᱤᱛᱤᱡᱚᱜ ᱠᱟᱱᱟ? ᱤᱱᱟᱹᱜ ᱰᱷᱮᱨ ᱡᱟᱶᱟᱭ ᱠᱩᱲᱤ ᱠᱚᱢ ᱟᱹᱛᱠᱤᱨᱮᱫ ᱠᱚ, ᱞᱟᱡᱟᱣ ᱢᱮᱱᱟᱜ ᱛᱟᱢᱟ ᱥᱩᱠᱨᱤ? ᱦᱮᱸ? ᱟᱨ ᱟᱢ ᱫᱚ ᱤᱧ ᱥᱚᱸᱜᱮ ᱫᱚ ᱢᱮᱴᱟᱨ ᱫᱚ ᱱᱤᱛᱚᱜ ᱫᱚ ᱵᱟᱝ ᱞᱟᱜᱟᱣ ᱠᱟᱱ ᱛᱟᱢᱟ᱾ ᱟᱢᱟᱜ ᱢᱮᱴᱟᱨ ᱫᱚ ᱞᱟᱜᱟᱣ ᱠᱟᱱᱟ, ᱟᱢ ᱡᱟᱶᱟᱭ ᱠᱩᱲᱤᱢ ᱟᱹᱛᱠᱤᱨ ᱟᱠᱟᱫᱮ, ᱞᱟᱱᱴᱟ ᱥᱮᱛᱟ, ᱥᱩᱠᱨᱤ, ᱵᱤᱫᱷᱩᱣᱟᱹ ᱥᱟᱞᱟ᱾ ᱞᱚᱦᱚᱢᱚᱜ ᱢᱮ ᱢᱟᱫᱟᱨᱪᱚᱫ, ᱟᱢ ᱜᱚᱜᱚ ᱫᱟᱲᱮ ᱢᱮ, ᱩᱱᱤ ᱥᱩᱱᱤᱛᱟ ᱫᱟᱲᱮ ᱢᱮ, ᱟᱨ ᱠᱷᱟᱡ ᱵᱟᱥᱚᱱᱛᱤ ᱥᱚᱨᱮᱱ, ᱩᱱᱤ ᱜᱟᱰᱟ ᱴᱚᱞᱟ ᱨᱮ ᱢᱮᱱᱟᱭ, ᱩᱱᱤ ᱫᱟᱲᱮ ᱢᱮ᱾ ᱵᱟᱢ ᱫᱟᱲᱮ ᱞᱟᱜᱟᱣ ᱠᱟᱱᱟ? ᱪᱮᱫ ᱞᱮᱠᱟ ᱟᱢ ᱫᱚ ᱨᱮᱭᱟᱜ ᱜᱮ ᱤᱭᱟᱹᱢ ᱞᱟᱜᱟᱣ ᱠᱟᱱ ᱛᱟᱢᱟ, ᱦᱟᱝ? ᱦᱮᱸ? ᱞᱟᱱᱴᱟ ᱥᱮᱛᱟ ᱥᱩᱠᱨᱤ, ᱫᱮᱲ ᱛᱟᱠᱚ ᱢᱮ, ᱩᱱᱠᱩ ᱠᱚ ᱡᱟᱶᱟᱭ ᱡᱟᱶᱟᱭ ᱛᱮᱠᱚ ᱛᱷᱚᱠᱚᱨ ᱵᱚᱠᱚᱨ ᱪᱟᱵᱟᱣ ᱠᱟᱱ ᱛᱟᱢ᱾ ᱱᱮ ᱦᱚᱲ ᱢᱟ ᱢᱤᱫᱴᱮᱡ ᱡᱟᱶᱟᱭ ᱵᱟᱝ ᱧᱟᱢᱮᱫ ᱠᱚ, ᱩᱱᱠᱩ ᱢᱟᱠᱚ ᱯᱷᱨᱤ ᱪᱟᱵᱟᱣ ᱠᱟᱜ ᱛᱟᱠᱚ ᱞᱤᱸᱰᱤ᱾ ᱠᱩᱵ ᱦᱩᱲᱩᱝ ᱦᱩᱲᱩᱝ ᱛᱟᱠᱚ ᱢᱮ᱾ ᱩᱱᱤ ᱥᱩᱱᱤᱛᱟ ᱞᱤᱸᱰᱤ ᱦᱩᱲᱩᱝ ᱛᱟᱭ, ᱟᱢ ᱜᱮ ᱞᱤᱸᱰᱤ ᱦᱩᱲᱩᱝ ᱢᱮ, ᱟᱨ ᱩᱱᱤ ᱤᱭᱟᱹ ᱵᱟᱥᱚᱱᱛᱤ ᱥᱚᱨᱮᱱ ᱞᱤᱸᱰᱤ ᱰᱷᱩᱝ᱾ ᱩᱱᱤ ᱢᱟ ᱡᱟᱶᱟᱭ ᱪᱮᱛᱟᱱ ᱠᱷᱚᱡ ᱡᱟᱶᱟᱭᱚᱜ ᱠᱟᱱ᱾ ᱞᱟᱦᱟᱨᱮ ᱡᱟᱶᱟᱭᱱᱟ, ᱩᱱᱤ ᱵᱤᱫᱷᱩᱣᱟᱹ ᱜᱤᱫᱽᱨᱟᱹᱭ ᱰᱷᱟᱹᱲᱩ ᱠᱮᱫᱮᱭᱟ᱾ ᱟᱢ ᱦᱚᱸ ᱢᱟᱢ ᱵᱤᱫᱷᱩᱣᱟᱹ ᱜᱤᱫᱽᱨᱟᱹ ᱠᱟᱱ᱾ ᱟᱯᱟᱛ ᱢᱮᱱᱟᱭ ᱛᱟᱢᱟ, ᱤᱱᱟᱹᱜ ᱟᱣᱟᱨᱟ, ᱚᱠᱚᱭ ᱦᱚᱸ ᱵᱟᱠᱚ ᱟᱹᱠᱤᱞ ᱟᱠᱟᱫ ᱢᱮᱭᱟ᱾ ᱟᱫᱚ ᱱᱤᱛᱚᱜ ᱟᱢᱟᱜ ᱜᱟᱹᱞᱛᱤ ᱡᱮ ᱥᱟᱢᱱᱮ ᱟᱠᱟᱱ ᱛᱟᱢ, ᱟᱹᱠᱤᱞ ᱚᱪᱚ᱾ ᱥᱟᱞᱟ ᱡᱷᱚᱯᱲᱤ, ᱡᱷᱚᱯᱲᱤ ᱨᱮᱢ ᱛᱟᱦᱮᱱ ᱠᱟᱱᱟ, ᱤᱱᱟᱹᱜ ᱯᱷᱩᱴᱟᱹᱱᱤᱢ ᱜᱟᱞᱢᱟᱨᱟᱜ ᱠᱟᱱᱟ ᱟᱢ, ᱞᱟᱱᱴᱟ ᱥᱮᱛᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱠᱟᱱᱟ ᱥᱮ ᱵᱷᱚᱭᱮᱥ ᱨᱮᱠᱚᱨᱰᱤᱝ ᱠᱟᱱᱟ, ᱟᱯᱮ ᱯᱮ ᱧᱮᱞ ᱠᱮᱫᱟ, ᱟᱸᱡᱚᱢ ᱠᱮᱫᱟ ᱯᱮ ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱞᱮᱠᱟ ᱜᱷᱚᱴᱚᱱᱟᱴᱟ ᱜᱷᱚᱴᱟᱣ ᱠᱟᱱᱟ, ᱦᱮᱸ ᱥᱮ ᱵᱟᱝ? ᱥᱟᱹᱨᱤᱜᱮ ᱱᱩᱱᱟᱹᱜ ᱜᱟᱱ ᱦᱚᱸ ᱟᱸᱫᱷᱟ ᱵᱟᱝ ᱴᱷᱤᱠᱟ᱾ ᱡᱟᱦᱟᱸᱭ ᱥᱟᱱᱛᱟᱞ ᱠᱚᱲᱟ ᱜᱤᱫᱽᱨᱟᱹ ᱥᱟᱶᱛᱮ ᱥᱟᱱᱛᱟᱞ ᱠᱩᱲᱤ ᱜᱤᱫᱽᱨᱟᱹ ᱫᱩᱞᱟᱹᱲ ᱯᱮ ᱛᱚᱞᱟ, ᱫᱩᱞᱟᱹᱲ ᱥᱟᱹᱜᱟᱹᱭ ᱯᱮ ᱡᱚᱲᱟᱣᱟ, ᱢᱮᱱᱠᱷᱟᱱ ᱩᱱᱤ ᱠᱚᱲᱟ ᱜᱤᱫᱽᱨᱟᱹ ᱛᱟᱭᱱᱚᱢ ᱨᱮ ᱵᱮᱠᱜᱨᱟᱣᱩᱱᱰ ᱪᱮᱫ ᱢᱮᱱᱟᱜᱼᱟ, ᱩᱱᱤᱭᱟᱜ ᱥᱛᱷᱤᱛᱤ ᱪᱮᱫ ᱢᱮᱱᱟᱜᱼᱟ, ᱩᱱᱤ ᱪᱮᱫ ᱚᱵᱚᱥᱛᱟ ᱨᱮ ᱢᱮᱱᱟᱭᱟ, ᱪᱮᱫ ᱯᱚᱨᱤᱥᱛᱷᱤᱛᱤ ᱨᱮ ᱢᱮᱱᱟᱭᱟ, ᱥᱟᱱᱟᱢ ᱠᱤᱪᱷᱩ ᱜᱮ ᱱᱚᱝᱠᱟ ᱵᱟᱲᱟᱭ ᱠᱟᱛᱮ ᱫᱩᱞᱟᱹᱲ ᱫᱩᱯᱞᱟᱹᱲ ᱫᱚ ᱡᱟᱹᱨᱩᱲ ᱠᱟᱱᱟ, ᱱᱟ ᱠᱤ ᱠᱷᱟᱹᱞᱤ ᱩᱱᱤᱭᱟᱜ ᱪᱮᱦᱨᱟᱢ ᱧᱮᱞ ᱠᱮᱫᱟ ᱟᱨ ᱩᱱᱤᱭᱟᱜ ᱠᱟᱛᱷᱟᱢ ᱟᱸᱡᱚᱢ ᱠᱮᱫᱟ ᱟᱨᱮᱢ ᱵᱩᱞᱟᱹᱣ ᱜᱚᱫ ᱮᱱᱟ᱾ ᱛᱤᱥ ᱨᱮᱦᱚᱸ ᱵᱟᱝᱟ᱾ ᱛᱮᱦᱮᱧ ᱡᱩᱫᱤ ᱟᱢ ᱥᱟᱹᱨᱤ ᱫᱩᱞᱟᱹᱲᱮᱢ ᱠᱷᱚᱡᱚᱜ ᱠᱟᱱᱟ, ᱢᱮᱱᱠᱷᱟᱱ ᱱᱚᱣᱟ ᱡᱟᱢᱟᱱᱟ ᱨᱮᱫᱚ ᱥᱟᱹᱨᱤ ᱫᱩᱞᱟᱹᱲ ᱧᱟᱢ ᱫᱚ ᱟᱹᱰᱤ ᱛᱮᱫ ᱜᱮ ᱢᱩᱥᱠᱤᱞ ᱜᱮᱭᱟ᱾ ᱛᱮᱦᱮᱧ ᱚᱱᱟ ᱠᱷᱟᱹᱛᱤᱨ ᱛᱮ ᱛᱮᱦᱮᱧ ᱱᱩᱭ ᱠᱩᱲᱤ ᱜᱤᱫᱽᱨᱟᱹ ᱥᱟᱱᱛᱤ ᱵᱮᱥᱨᱟ ᱱᱟᱦᱟᱜ ᱴᱟᱠᱟ ᱞᱳᱵᱷ ᱛᱮ ᱥᱮ ᱴᱟᱠᱟ ᱞᱟᱞᱚᱪ ᱛᱮ ᱩᱱᱤ ᱠᱚᱲᱟ ᱜᱤᱫᱽᱨᱟᱹ ᱴᱷᱮᱡ ᱡᱟᱶᱟᱭ ᱞᱮᱱᱟᱭ, ᱢᱮᱱᱠᱷᱟᱱ ᱢᱩᱪᱟᱹᱫ ᱨᱮ ᱫᱷᱳᱠᱟᱭ ᱧᱟᱢ ᱠᱮᱫᱟ ᱫᱩᱞᱟᱹᱲ ᱨᱮ, ᱥᱮ ᱡᱩᱨᱤᱯᱟᱹᱨᱤ ᱥᱚᱝᱥᱟᱨ ᱵᱟᱭ ᱛᱚᱞ ᱫᱟᱲᱮᱭᱟᱫᱟ᱾ ᱟᱹᱰᱤ ᱛᱮᱫ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ, ᱦᱮᱸ ᱥᱮ ᱵᱟᱝ? ᱛᱚ ᱚᱱᱟᱛᱮ ᱥᱟᱱᱟᱢ ᱠᱩᱲᱤ ᱜᱤᱫᱽᱨᱟᱹ ᱴᱷᱮᱱ ᱟᱨᱫᱟᱥ ᱛᱟᱦᱮᱱ ᱠᱟᱱᱟ, ᱥᱟᱵᱫᱷᱟᱱ ᱟᱨ ᱥᱚᱛᱚᱨᱠ ᱨᱮ ᱛᱟᱦᱮᱱ ᱛᱟᱵᱚᱱ ᱯᱮ ᱡᱮ ᱱᱚᱝᱠᱟᱱ ᱯᱷᱨᱚᱰ ᱴᱷᱮᱡ ᱠᱷᱚᱡ᱾ ᱥᱚᱧᱡᱤᱛ ᱥᱚᱨᱮᱱ ᱫᱚ ᱢᱤᱫᱴᱟᱝ ᱯᱷᱨᱚᱰ ᱠᱟᱱᱟᱭ, ᱢᱤᱫᱴᱟᱝ ᱠᱩᱲᱤ ᱫᱟᱞᱟᱞ ᱠᱟᱱᱟᱭ, ᱠᱩᱲᱤ ᱟᱹᱠᱷᱨᱤᱧ ᱵᱟᱲᱟ ᱠᱚᱣᱟ, ᱱᱚᱝᱠᱟᱭ ᱞᱟᱹᱭ ᱠᱮᱫᱟ, ᱟᱯᱮ ᱯᱮ ᱟᱸᱡᱚᱢ ᱠᱮᱫ ᱜᱮᱭᱟ, ᱦᱮᱸ ᱥᱮ ᱵᱟᱝ? ᱛᱚᱵᱮ ᱱᱟᱦᱟᱜ ᱱᱚᱣᱟ ᱵᱟᱵᱚᱱ ᱯᱩᱥᱴᱤᱭᱮᱫ ᱠᱟᱱᱟ, ᱫᱟᱨᱟᱭ ᱠᱟᱱ ᱫᱤᱱ ᱨᱮ ᱟᱨᱦᱚᱸ ᱱᱚᱣᱟ ᱵᱟᱵᱚᱛ ᱛᱮ, ᱱᱚᱣᱟ ᱪᱮᱛᱟᱱ ᱛᱮ ᱠᱳᱱᱳ ᱟᱯᱰᱮᱴ ᱦᱤᱡᱩᱜᱚᱜᱼᱟ, ᱱᱤᱦᱟᱹᱛᱤ ᱟᱯᱮ ᱥᱟᱱᱟᱢ ᱦᱚᱲᱤᱧ ᱵᱟᱲᱟᱭ ᱦᱚᱪᱚ ᱯᱮᱭᱟ᱾ ᱛᱚ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ, ᱨᱟᱭ ᱛᱟᱦᱮᱱᱟ, ᱤᱧ ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱵᱟᱲᱟᱭ ᱦᱚᱪᱚᱧ ᱯᱮ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾